ᱡᱚᱦᱟᱨ, ᱤᱧ ᱫᱩᱞᱟᱨᱟᱢ, ᱟᱨ ᱛᱮᱦᱮᱧᱟᱜ ᱵᱷᱤᱰᱤᱭᱳ ᱛᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱦᱚᱞᱟᱱᱟᱜ ᱵᱷᱤᱰᱤᱭᱳ ᱡᱟᱦᱟᱸᱭ ᱵᱟᱯᱮ ᱧᱮᱞ ᱟᱠᱟᱫ ᱛᱟᱵᱚᱱ, ᱛᱚ ᱩᱱᱠᱩ ᱚᱱᱟ ᱵᱷᱤᱰᱤᱭᱳ ᱧᱮᱞ ᱯᱮ, ᱛᱟᱨᱯᱚᱨᱮ ᱱᱚᱣᱟ ᱵᱷᱤᱰᱤᱭᱳ ᱱᱟᱦᱟᱜ ᱛᱟᱵᱚᱱ ᱧᱮᱞ ᱯᱮ᱾ ᱡᱩᱫᱤ ᱛᱮᱦᱮᱧ ᱱᱚᱣᱟ ᱢᱟᱲᱟᱝ ᱯᱮ ᱧᱮᱞᱮᱜᱼᱟ, ᱛᱟᱦᱚᱞᱮ ᱪᱮᱫ ᱦᱚᱸ ᱚᱥᱩᱵᱤᱫᱷᱟ ᱵᱟᱝᱟ, ᱦᱟᱱᱟ ᱵᱷᱤᱰᱤᱭᱳ ᱱᱟᱦᱟᱜ ᱧᱮᱞ ᱯᱮ, ᱡᱟᱦᱟᱸ ᱦᱚᱞᱟᱱᱟᱜ ᱵᱷᱤᱰᱤᱭᱳ ᱟᱯᱞᱳᱰ ᱟᱠᱟᱱ ᱛᱟᱦᱮᱸᱫ, ᱵᱟ ᱱᱚᱣᱟ ᱢᱟᱲᱟᱝ ᱨᱮ ᱡᱟᱦᱟᱸ ᱟᱯᱞᱳᱰ ᱟᱠᱟᱱᱟ, ᱚᱱᱟ ᱛᱟᱵᱚᱱ ᱧᱮᱞ ᱯᱮ, ᱱᱚᱣᱟ ᱞᱟᱥᱴ ᱵᱷᱤᱰᱤᱭᱳ᱾ ᱛᱚ ᱦᱚᱞᱟ ᱚᱱᱟᱨᱮ ᱠᱟᱛᱷᱟ ᱵᱟᱨᱛᱟ ᱦᱩᱭ ᱞᱮᱱ ᱛᱟᱦᱮᱸᱫ ᱡᱮ ᱵᱟᱝᱟ ᱡᱟᱦᱟᱸ ᱢᱟᱱᱮ ᱥᱟᱱᱛᱟᱞ ᱯᱟᱨᱜᱟᱱᱟ ᱴᱷᱮᱱ ᱠᱷᱚᱱ ᱢᱤᱫ ᱦᱚᱲᱟᱜ ᱯᱷᱳᱱ ᱦᱮᱡ ᱞᱮᱱᱟ, ᱛᱚ ᱩᱱᱤ ᱛᱤᱱᱟᱹᱜ ᱜᱟᱱ ᱠᱚᱥᱪᱮᱱ ᱠᱚᱭ ᱠᱩᱞᱤ ᱵᱟᱲᱟ ᱞᱮᱫᱤᱧᱟ, ᱛᱚ ᱤᱧᱟᱹᱜ ᱡᱟᱦᱟᱸ ᱛᱤᱱᱟᱹᱜ ᱯᱨᱮᱡᱮᱱᱴ ᱢᱟᱭᱤᱱᱰ ᱛᱟᱦᱮᱸ ᱞᱮᱱᱟ ᱛᱤᱧ, ᱛᱚ ᱤᱱᱟᱹ ᱴᱟᱭᱤᱢ ᱨᱮ, ᱛᱚ ᱤᱱᱟᱹᱜ ᱤᱧ ᱟᱱᱥᱟᱨ ᱟᱠᱟᱫᱮᱭᱟ, ᱛᱚ ᱵᱟᱹᱲᱛᱤ ᱫᱚ ᱵᱟᱹᱧ ᱟᱱᱥᱟᱨ ᱟᱠᱟᱫᱮ ᱜᱮᱭᱟ ᱱᱟᱦᱟᱜ᱾ ᱛᱚᱵᱮ ᱚᱱᱟ ᱠᱚᱜᱮ ᱦᱚᱞᱟ ᱠᱤᱪᱷᱩᱴᱟᱝ ᱜᱟᱞᱢᱟᱨᱟᱣ ᱞᱮᱱᱟ ᱟᱨ ᱛᱮᱦᱮᱧ ᱚᱱᱟ ᱵᱚ ᱜᱟᱞᱢᱟᱨᱟᱣᱟ᱾ ᱛᱚᱵᱮ ᱚᱱᱟ ᱛᱮᱦᱮᱧ ᱜᱟᱹᱦᱤᱨ ᱫᱷᱟᱨᱟ ᱵᱚ ᱟᱞᱳᱪᱚᱱᱟᱭᱟ, ᱛᱚ ᱪᱮᱫ ᱞᱮᱠᱟ ᱚᱱᱟ ᱦᱩᱭᱩᱜ ᱠᱟᱱᱟ, ᱪᱮᱫ ᱞᱮᱠᱟ ᱫᱚ ᱵᱟᱝᱟ᱾ ᱛᱚᱵᱮ ᱦᱚᱞᱟᱱᱟᱜ ᱢᱟᱯᱮ ᱞᱟᱹᱭᱟᱫ ᱯᱮ, ᱦᱚᱞᱟᱱᱟᱜ ᱵᱷᱤᱰᱤᱭᱳ ᱧᱮᱞ ᱯᱮ᱾ ᱟᱨ ᱛᱮᱦᱮᱧ ᱫᱚ ᱠᱚᱥᱪᱮᱱ ᱛᱟᱦᱮᱸ ᱞᱮᱱᱟ ᱚᱱᱟ ᱟᱢ ᱟᱨ ᱟᱹᱵᱤᱱ, ᱡᱟᱦᱟᱸ ᱟᱵᱚ ᱳᱰᱤᱥᱟ ᱠᱤ ᱳᱭᱮᱥᱴ ᱵᱮᱝᱜᱚᱞ ᱠᱤ ᱟᱵᱚ ᱟᱥᱟᱢ ᱠᱤ ᱡᱷᱟᱲᱠᱷᱚᱸᱰ ᱠᱤᱪᱷᱤ ᱚᱧᱪᱚᱞ ᱨᱮᱫᱚ ᱟᱵᱚ ᱱᱚᱣᱟ ᱟᱢ ᱟᱨ ᱟᱹᱵᱤᱱ ᱵᱚᱱ ᱵᱮᱵᱚᱦᱟᱨᱮᱜᱼᱟ᱾ ᱛᱚ ᱱᱚᱣᱟ ᱟᱢ ᱟᱨ ᱟᱹᱵᱤᱱ ᱵᱮᱵᱚᱦᱟᱨ ᱨᱮᱭᱟᱜ ᱚᱸᱰᱮ ᱠᱚ ᱢᱮᱱᱮᱜᱼᱟ ᱪᱮᱫ ᱪᱤᱠᱟᱹ, ᱱᱚᱣᱟ ᱫᱚ ᱟᱢ ᱟᱨ ᱟᱹᱵᱤᱱ ᱫᱚ ᱟᱞᱮ ᱫᱚ ᱥᱟᱱᱛᱟᱞ ᱯᱟᱨᱜᱟᱱᱟ ᱨᱮᱫᱚ ᱦᱟᱧᱦᱟᱨ ᱦᱚᱧᱦᱟᱨ ᱠᱚᱴᱷᱮᱱ ᱞᱮ ᱵᱮᱵᱚᱦᱟᱨᱟ, ᱡᱟᱶᱟᱭ ᱜᱚᱢᱠᱮ ᱴᱷᱮᱱ ᱞᱮ ᱵᱮᱵᱚᱦᱟᱨᱟ᱾ ᱛᱚ ᱱᱚᱣᱟ ᱫᱚ ᱳᱰᱤᱥᱟ ᱨᱮᱫᱚ ᱡᱟᱦᱟᱸᱭ ᱴᱷᱮᱱ ᱜᱮᱯᱮ ᱵᱮᱵᱚᱦᱟᱨᱮᱜᱼᱟ, ᱡᱟᱦᱟᱸᱭ ᱚᱪᱤᱱᱦᱟ ᱩᱱᱤ ᱦᱚᱸᱯᱮ ᱵᱮᱵᱚᱦᱟᱨᱟᱭ ᱠᱟᱱᱟ, ᱡᱟᱦᱟᱸᱭ ᱢᱟᱨᱟᱝ ᱦᱚᱲ ᱩᱱᱤ ᱦᱚᱸᱯᱮ ᱵᱮᱵᱚᱦᱟᱨᱮᱜᱼᱟ, ᱟᱨ ᱡᱟᱦᱟᱸᱭ ᱦᱩᱰᱤᱧ ᱦᱚᱲ ᱩᱱᱤ ᱴᱷᱮᱱ ᱦᱚᱸᱯᱮ ᱵᱮᱵᱚᱦᱟᱨᱮᱜᱼᱟ᱾ ᱛᱚ ᱱᱚᱣᱟ ᱨᱮᱭᱟᱜ ᱟᱱᱥᱟᱨ ᱫᱚ ᱦᱩᱭᱩᱜ ᱠᱟᱱᱟ, ᱨᱟᱭᱤᱴ ᱟᱱᱥᱟᱨ ᱫᱚ, ᱢᱟᱱᱮ ᱟᱵᱚ ᱡᱟᱦᱟᱸ ᱞᱮᱠᱟ ᱱᱟᱦᱟᱜ, ᱡᱟᱦᱟᱸ ᱞᱮᱠᱟ ᱵᱚ ᱞᱟᱹᱭᱮᱜᱼᱟ ᱡᱮ ᱵᱟᱝ ᱱᱚᱣᱟ ᱫᱚ ᱢᱤᱫᱴᱤᱡ ᱥᱚᱢᱡᱷᱟᱹᱣ ᱨᱮᱭᱟᱜ ᱚᱨᱛᱷᱚ ᱠᱟᱱ ᱜᱮᱭᱟ, ᱡᱟᱦᱟᱸ ᱞᱮᱠᱟ ᱵᱚ ᱞᱟᱹᱭᱮᱜᱼᱟ ᱟᱵᱚ, ᱢᱟᱱᱮ ᱢᱤᱫ ᱦᱚᱲ ᱢᱟᱨᱟᱝ ᱦᱚᱲ ᱥᱚᱱᱢᱟᱱ ᱮᱢ ᱵᱟᱠᱷᱨᱟ ᱦᱤᱱᱫᱤ ᱨᱮᱵᱚ ᱞᱟᱜᱟᱣᱮᱜᱼᱟ ᱟᱯ, ᱤᱝᱞᱤᱥ ᱨᱮᱫᱚ ᱤᱭᱩ ᱜᱮ ᱛᱟᱦᱮᱱ ᱠᱟᱱᱟ᱾ ᱚᱱᱠᱟᱜᱮ ᱱᱚᱣᱟ ᱦᱚᱸ ᱟᱢ ᱟᱨ ᱟᱹᱵᱤᱱ ᱦᱚᱸᱜᱮ ᱟᱞᱮ ᱩᱲᱤᱥᱥᱟ ᱠᱤ ᱡᱷᱟᱲᱠᱷᱚᱸᱰ ᱠᱤ ᱟᱥᱟᱢ ᱠᱤ ᱳᱭᱮᱥᱴ ᱵᱮᱝᱜᱚᱞ ᱠᱤᱪᱷᱩ ᱚᱧᱪᱚᱞ ᱨᱮ, ᱛᱚ ᱱᱚᱣᱟ ᱫᱚ ᱚᱱᱠᱟ ᱞᱟᱜᱟᱜ ᱠᱟᱱ ᱜᱮᱭᱟ᱾ ᱟᱢ ᱟᱨ ᱟᱹᱵᱤᱱ ᱨᱮᱭᱟᱜ ᱢᱚᱛᱞᱚᱵ ᱫᱚ ᱨᱮᱥᱯᱮᱠᱴ ᱚᱨᱛᱷᱚ ᱨᱮ ᱞᱟᱜᱟᱜ ᱠᱟᱱᱟ, ᱡᱟᱦᱟᱸ ᱠᱤ ᱟᱵᱚ ᱥᱚᱱᱢᱟᱱ ᱚᱨᱛᱷᱚ ᱨᱮ ᱞᱟᱜᱟᱜ ᱠᱟᱱ ᱜᱮᱭᱟ᱾ ᱛᱚ ᱡᱟᱦᱟᱸᱭ ᱟᱢ ᱥᱚᱱᱢᱟᱱ ᱮᱢ ᱥᱟᱱᱟᱢᱟ ᱩᱱᱤ ᱫᱚ ᱟᱹᱵᱤᱱᱮᱢ ᱢᱮᱛᱟᱭᱟ, ᱡᱟᱦᱟᱸᱭ ᱟᱢ ᱥᱚᱱᱢᱟᱱ ᱵᱟᱢ ᱮᱢᱟᱭᱟ ᱩᱱᱤ ᱫᱚ ᱟᱢᱜᱮᱢ ᱢᱮᱛᱟᱭᱟ᱾ ᱚᱱᱠᱟ ᱛᱮ ᱞᱟᱜᱟᱜ ᱠᱟᱱ ᱜᱮᱭᱟ᱾ ᱛᱚ ᱱᱚᱰᱮ ᱟᱡᱽᱱᱟᱵᱤ ᱴᱷᱮᱱ ᱫᱚ ᱡᱟᱦᱟᱸᱭ ᱵᱚᱱ ᱢᱮᱱᱮᱜᱼᱟ, ᱡᱟᱦᱟᱸᱭ ᱟᱹᱱᱟᱹᱲᱤᱭᱟᱹ ᱦᱚᱲ ᱴᱷᱮᱱ ᱯᱩᱭᱞᱩ ᱮᱢ ᱧᱟᱢᱮ ᱠᱟᱱᱟ, ᱛᱚ ᱩᱱ ᱡᱚᱦᱚᱜ ᱪᱮᱫ ᱪᱤᱠᱟᱹ ᱟᱹᱵᱤᱱ ᱯᱮ ᱢᱮᱱᱮᱜᱼᱟ, ᱩᱱᱤ ᱢᱟ ᱟᱹᱱᱟᱹᱲᱤᱭᱟᱹ ᱜᱮᱭᱟ ᱩᱱᱤ ᱢᱟ᱾ ᱛᱚ ᱚᱱᱟ ᱫᱚ ᱢᱤᱫᱴᱤᱡ ᱨᱮᱥᱯᱮᱠᱴ ᱡᱤᱱᱤᱥ ᱠᱟᱱᱟ, ᱛᱚ ᱚᱱᱟ ᱤᱫᱤ ᱠᱟᱛᱮ ᱚᱱᱟ ᱞᱟᱜᱟᱜ ᱠᱟᱱ ᱜᱮᱭᱟ ᱟᱹᱵᱤᱱ, ᱚᱱᱠᱟ ᱢᱮᱱᱚᱜᱚᱜ ᱠᱟᱱ ᱜᱮᱭᱟ᱾ ᱛᱚ ᱱᱚᱣᱟ ᱨᱮᱥᱯᱮᱠᱴ ᱡᱟᱦᱟᱸ ᱵᱚ ᱢᱮᱱᱮᱜᱼᱟ, ᱱᱚᱣᱟ ᱥᱤᱥᱴᱟᱪᱟᱨ ᱢᱮᱱᱛᱮ ᱡᱟᱦᱟᱸ ᱵᱚ ᱢᱮᱱᱮᱜᱼᱟ, ᱟᱨ ᱱᱚᱣᱟ ᱫᱚ ᱟᱹᱰᱤ ᱢᱟᱨᱟᱝ ᱡᱤᱱᱤᱥ ᱠᱟᱱᱟ, ᱦᱩᱰᱤᱧ ᱦᱩᱰᱤᱧ ᱡᱤᱱᱤᱥ ᱫᱚ ᱵᱟᱝ ᱠᱟᱱ ᱜᱮᱭᱟ᱾ ᱡᱟᱦᱟᱸ ᱥᱚᱢᱟᱡᱽ ᱨᱮ ᱥᱤᱥᱴᱟᱪᱟᱨ ᱢᱮᱱᱛᱮ ᱪᱮᱫ ᱡᱤᱱᱤᱥ ᱜᱮ ᱵᱟᱹᱪᱩᱜ ᱟᱹᱱᱤᱡ, ᱚᱱᱟ ᱥᱚᱢᱟᱡᱽ ᱫᱚ ᱟᱵᱚ ᱪᱮᱫ ᱵᱚ ᱢᱮᱱ ᱫᱟᱲᱮᱭᱟᱜᱼᱟ? ᱛᱚ ᱚᱱᱟ ᱤᱫᱤ ᱠᱟᱛᱮ ᱜᱮ ᱱᱚᱣᱟ ᱢᱮᱱᱚᱜᱚᱜ ᱠᱟᱱᱟ, ᱟᱢ ᱟᱨ ᱟᱹᱵᱤᱱ ᱫᱚ ᱢᱤᱫᱴᱤᱡ ᱥᱤᱥᱴᱟᱪᱟᱨ ᱤᱫᱤ ᱠᱟᱛᱮ᱾ ᱛᱚ ᱡᱩᱫᱤ ᱟᱵᱚ ᱥᱤᱥᱴᱟᱪᱟᱨ ᱜᱮ ᱵᱟᱵᱚ ᱵᱟᱲᱟᱭᱟ, ᱟᱵᱚ ᱮᱴᱟᱜ ᱥᱚᱢᱟᱡᱽ ᱨᱮᱱ ᱦᱚᱲ ᱟᱵᱚ ᱪᱮᱫ ᱠᱚ ᱢᱮᱛᱟ ᱵᱚᱱᱟ? ᱛᱚ ᱱᱚᱣᱟ ᱤᱫᱤ ᱠᱟᱛᱮ ᱠᱚ ᱢᱮᱱᱮᱜᱼᱟ, ᱡᱩᱫᱤ ᱱᱚᱣᱟ ᱚᱞ ᱪᱤᱠᱤ ᱥᱟᱱᱛᱟᱲ ᱯᱟᱨᱜᱟᱱᱟ ᱨᱮ ᱦᱤᱡᱩᱜᱼᱟ, ᱛᱟᱦᱚᱞᱮ ᱢᱟᱱᱮ ᱱᱚᱣᱟ ᱟᱞᱮ ᱥᱟᱱᱛᱟᱲ ᱯᱟᱨᱜᱟᱱᱟ ᱨᱮ ᱡᱟᱦᱟᱸ ᱥᱟᱱᱛᱟᱲ ᱞᱮ ᱨᱚᱲ ᱠᱟᱱᱟ, ᱛᱚ ᱱᱚᱣᱟ ᱫᱚ ᱚᱥᱩᱫᱷ ᱩᱛᱟᱹᱨᱚᱜᱼᱟ, ᱚᱱᱠᱟ ᱠᱚ ᱢᱮᱱ ᱦᱚᱪᱚᱭᱮᱜᱼᱟ᱾ ᱛᱚ ᱚᱱᱟ ᱨᱮᱭᱟᱜ ᱡᱟᱥᱴ ᱠᱞᱤᱯ ᱛᱮᱫ ᱱᱟᱦᱟᱜ ᱤᱧ ᱫᱮᱠᱷᱟᱣ ᱟᱯᱮᱭᱟ᱾ ᱯᱟᱨᱜᱟᱱᱟ ᱨᱮ ᱟᱵᱚ ᱱᱚᱣᱟ ᱞᱟᱹᱜᱤᱫ ᱵᱚᱱ ᱵᱤᱨᱳᱫᱷ ᱫᱟ ᱚᱞ ᱪᱤᱠᱤ, ᱡᱮ ᱚᱞ ᱪᱤᱠᱤ ᱱᱚᱰᱮ ᱡᱩᱫᱤ ᱞᱟᱹᱜᱩᱭᱮᱱᱟ, ᱛᱚ ᱞᱟᱹᱜᱩ ᱞᱮᱱᱠᱷᱟᱡ ᱟᱵᱚᱣᱟᱜ ᱨᱚᱲ ᱚᱠᱟ ᱱᱚᱰᱮ ᱵᱚᱱ ᱨᱚᱲᱮᱫ ᱠᱟᱱᱟ, ᱚᱱᱟ ᱨᱚᱲ ᱫᱚ ᱵᱚᱫᱚᱞᱚᱜᱼᱟ᱾ ᱟᱨ ᱚᱠᱟ ᱫᱚ ᱦᱟᱱᱛᱮᱱ ᱠᱚᱠᱚ ᱨᱚᱲ ᱫᱟ ᱳᱰᱤᱥᱟ ᱨᱮᱱ ᱦᱚᱲ, ᱚᱱᱟ ᱨᱚᱲ ᱵᱟᱹᱭ ᱵᱟᱹᱭᱛᱮ ᱱᱚᱰᱮ ᱵᱚᱞᱚᱜᱼᱟ᱾ ᱟᱨ ᱚᱱᱟ ᱠᱚ ᱨᱚᱲ ᱵᱚᱞᱚ ᱠᱟᱛᱮ ᱱᱚᱰᱮᱱᱟᱜ ᱫᱚ ᱢᱟᱹᱨᱠᱷᱩ ᱢᱟᱨᱟᱜᱼᱟ᱾ ᱛᱟᱯᱚᱨᱮ ᱱᱚᱣᱟ ᱡᱟᱦᱟᱸ ᱠᱚ ᱢᱮᱱᱮᱫᱼᱟ ᱡᱮ ᱵᱟᱝᱟ ᱚᱞᱪᱤᱠᱤ ᱦᱮᱡ ᱞᱮᱱᱠᱷᱟᱱ ᱥᱟᱱᱛᱟᱲ ᱯᱟᱨᱜᱟᱱᱟ ᱨᱮᱭᱟᱜ ᱡᱟᱦᱟᱸ ᱥᱟᱱᱛᱟᱲ ᱟᱲᱟᱝ, ᱚᱱᱟ ᱫᱚ ᱚᱥᱩᱫᱷ ᱩᱛᱟᱹᱨᱚᱜᱼᱟ᱾ ᱛᱚ ᱱᱚᱣᱟ ᱨᱮᱭᱟᱜ ᱟᱱᱥᱟᱨ ᱫᱚ ᱤᱧ ᱴᱷᱮᱱ ᱢᱮᱱᱟᱜ ᱜᱮᱭᱟ, ᱟᱨ ᱦᱚᱲ ᱴᱷᱮᱱ ᱦᱚᱸ ᱢᱮᱱᱟᱜ ᱜᱮᱭᱟ, ᱟᱯᱮ ᱴᱷᱮᱱ ᱦᱚᱸ ᱢᱮᱱᱟᱜ ᱜᱮᱭᱟ᱾ ᱛᱚ ᱱᱚᱣᱟ ᱨᱮᱭᱟᱜ ᱟᱱᱥᱟᱨ ᱫᱚ ᱦᱩᱭᱩᱜ ᱠᱟᱱᱟ, ᱟᱵᱚ ᱥᱟᱱᱛᱟᱲ ᱠᱤ ᱟᱨ ᱮᱴᱟᱜᱟᱜ ᱡᱟᱦᱟᱸ ᱞᱮᱝᱜᱩᱭᱮᱡᱽ ᱛᱟᱵᱚ ᱢᱮᱱᱟᱜᱼᱟ, ᱛᱚ ᱱᱚᱣᱟ ᱫᱚ ᱡᱚᱛᱚ ᱚᱥᱩᱫᱷ ᱪᱟᱵᱟ ᱟᱠᱟᱱ ᱜᱮᱭᱟ᱾ ᱚᱥᱩᱫᱷ ᱟᱠᱟᱱ ᱜᱮᱭᱟ ᱱᱚᱣᱟ ᱫᱚ᱾ ᱟᱵᱚ ᱵᱟᱵᱚ ᱢᱮᱱ ᱫᱟᱲᱮᱭᱟᱜᱼᱟ ᱡᱮ ᱵᱟᱝᱟ ᱟᱵᱚᱣᱟᱜ ᱫᱚ ᱥᱩᱫᱷᱚ ᱥᱟᱱᱛᱟᱲ ᱢᱮᱱᱟᱜᱼᱟ ᱠᱤ ᱥᱩᱫᱷᱚ ᱩᱲᱤᱭᱟ, ᱡᱟᱦᱟᱸᱭ ᱢᱮᱱᱟᱜ ᱠᱚᱣᱟ ᱥᱩᱫᱷᱚ ᱩᱲᱤᱭᱟ ᱵᱚ ᱢᱮᱱᱮᱜᱼᱟ ᱠᱤ ᱥᱩᱫᱷᱚ ᱵᱟᱝᱞᱟ ᱵᱚ ᱢᱮᱱᱮᱜᱼᱟ᱾ ᱛᱚ ᱱᱚᱣᱟ ᱫᱚ ᱡᱚᱛᱚ ᱚᱥᱩᱫᱷ ᱪᱟᱵᱟ ᱟᱠᱟᱱ ᱜᱮᱭᱟ᱾ ᱪᱮᱫ ᱪᱤᱠᱟ? ᱛᱚ ᱱᱚᱣᱟ ᱫᱚ ᱟᱵᱚ ᱢᱟᱱᱮ ᱱᱤᱛᱚᱜ ᱡᱟᱦᱟᱸ ᱛᱤᱱᱟᱹᱜ ᱤᱧᱤᱧ ᱨᱚᱲ ᱠᱟᱱᱟ ᱱᱚᱰᱮ, ᱟᱯᱮ ᱯᱮ ᱴᱷᱤᱠᱟᱹᱭᱮᱫ ᱜᱮᱭᱟ, ᱡᱟᱦᱟᱸ ᱛᱤᱱᱟᱹᱜ ᱤᱧᱤᱧ ᱨᱚᱲ ᱠᱟᱱᱟ ᱱᱚᱰᱮ ᱫᱚ ᱩᱲᱤᱭᱟᱧ ᱢᱮᱥᱟᱭᱮᱫ ᱜᱮᱭᱟ, ᱤᱝᱞᱤᱥ ᱦᱚᱧ ᱢᱮᱥᱟᱭᱮᱫ ᱜᱮᱭᱟ, ᱦᱤᱱᱫᱤᱧ ᱢᱮᱥᱟᱭᱮᱫ ᱜᱮᱭᱟ᱾ ᱛᱚ ᱟᱵᱚ ᱪᱮᱫ ᱞᱮᱠᱟ ᱨᱮᱵᱚ ᱢᱮᱱ ᱫᱟᱲᱮᱭᱟᱜᱼᱟ ᱵᱟᱝᱟ ᱟᱵᱚ ᱥᱟᱱᱛᱟᱲ ᱫᱚ ᱢᱟᱱᱮ ᱥᱩᱫᱷ ᱵᱷᱟᱥᱟ ᱠᱟᱱ ᱛᱟᱵᱚᱱᱟ? ᱛᱚ ᱱᱚᱣᱟ ᱫᱚ ᱤᱱᱯᱷᱞᱩᱭᱮᱱᱥ ᱟᱠᱟᱱ ᱜᱮᱭᱟᱵᱚᱱ ᱦᱚᱲ ᱦᱚᱸ, ᱟᱵᱚ ᱮᱠᱞᱟ ᱫᱚ ᱵᱟᱝᱟ, ᱟᱵᱚ ᱮᱠᱞᱟ ᱫᱚ ᱵᱟᱝᱟ, ᱥᱟᱱᱛᱟᱲ ᱮᱠᱞᱟ ᱫᱚ ᱵᱟᱝᱟ, ᱩᱲᱤᱭᱟ ᱵᱷᱟᱥᱟ ᱨᱮᱦᱚᱸ ᱚᱱᱠᱟ ᱜᱮ ᱢᱮᱱᱟᱜᱼᱟ᱾ ᱯᱨᱚᱛᱮᱠ ᱢᱟᱱᱮ ᱟᱢ ᱩᱲᱤᱭᱟᱢ ᱢᱮᱱ ᱨᱮᱦᱚᱸ ᱤᱝᱞᱤᱥ ᱦᱤᱱᱫᱤᱢ ᱢᱮᱥᱟᱭ ᱜᱮᱭᱟ, ᱡᱟᱦᱟᱸᱭ ᱦᱤᱱᱫᱤ ᱢᱤᱫ ᱦᱚᱲᱮ ᱨᱚᱲ ᱜᱮᱭᱟ ᱩᱱᱤ ᱦᱚᱸ ᱤᱝᱞᱤᱥᱮ ᱢᱮᱥᱟᱭ ᱜᱮᱭᱟ᱾ ᱛᱚ ᱱᱚᱣᱟ ᱫᱚ ᱢᱤᱫᱴᱤᱡ ᱠᱚᱢᱚᱱ ᱡᱤᱱᱤᱥ ᱠᱟᱱ ᱜᱮᱭᱟ᱾ ᱛᱚ ᱟᱵᱚ ᱫᱚ ᱥᱟᱹᱨᱤ ᱴᱷᱟᱹᱣᱠᱟᱹ ᱫᱚ ᱵᱟᱵᱚ ᱨᱚᱲ ᱠᱟᱱ ᱜᱮᱭᱟ᱾ ᱤᱠᱷᱟᱹᱱ ᱴᱷᱤᱠᱟᱹᱭ ᱯᱮ, ᱡᱩᱫᱤ ᱟᱵᱚ ᱵᱚ ᱚᱞᱟ ᱪᱮ, ᱚᱞ ᱛᱮᱫᱚ ᱥᱩᱫᱷ ᱥᱟᱱᱛᱟᱲ ᱜᱮ ᱚᱞ ᱯᱟᱲᱦᱟᱣ ᱵᱚᱱᱟ᱾ ᱚᱸᱰᱮ ᱫᱚ ᱤᱝᱞᱤᱥ ᱵᱟᱵᱚ ᱢᱮᱥᱟ ᱫᱟᱲᱮᱭᱟᱜᱼᱟ, ᱪᱮ ᱩᱲᱤᱭᱟ ᱦᱚᱸ ᱵᱟᱵᱚ ᱢᱮᱥᱟ ᱫᱟᱲᱮᱭᱟᱜᱼᱟ, ᱪᱮ ᱦᱤᱱᱫᱤ ᱦᱚᱸ ᱵᱟᱵᱚ ᱢᱮᱥᱟ ᱫᱟᱲᱮᱭᱟᱜᱼᱟ ᱚᱞ ᱡᱚᱦᱚᱜ ᱫᱚ᱾ ᱛᱚ ᱚᱱᱟ ᱛᱮᱜᱮ ᱢᱮᱱᱚᱜᱚᱜ ᱠᱟᱱᱟ, ᱚᱞ ᱪᱤᱠᱤ ᱞᱟᱜᱟᱣᱮᱱ ᱠᱷᱟᱱ ᱟᱵᱚ ᱥᱩᱫᱷ ᱥᱟᱱᱛᱟᱲ ᱛᱮᱵᱚ ᱚᱞ ᱫᱟᱲᱮᱭᱟᱜᱼᱟ᱾ ᱨᱚᱲ ᱡᱚᱦᱚᱜ ᱫᱚ ᱟᱵᱚ ᱤᱝᱞᱤᱥ ᱦᱚᱸᱵᱚ ᱨᱚᱲ ᱠᱟᱱᱟ, ᱦᱤᱱᱫᱤ ᱦᱚᱸᱵᱚ ᱨᱚᱲ ᱠᱟᱱᱟ, ᱡᱚᱛᱚᱣᱟᱜ ᱵᱚ ᱢᱮᱥᱟᱭᱮᱫᱼᱟ, ᱠᱤᱱᱛᱩ ᱚᱞ ᱡᱚᱦᱚᱜ ᱫᱚ ᱚᱱᱟ ᱡᱤᱱᱤᱥ ᱫᱚ ᱵᱟᱝ ᱦᱩᱭ ᱫᱟᱲᱮᱭᱟᱜᱼᱟ᱾ ᱟᱨ ᱢᱤᱫᱴᱤᱡ ᱠᱟᱛᱷᱟ, ᱟᱠᱚ ᱠᱚ ᱢᱮᱱᱮᱫᱼᱟ ᱵᱟᱝᱟ ᱚᱞ ᱪᱤᱠᱤ ᱦᱮᱡ ᱞᱮᱱᱠᱷᱟᱱ ᱫᱚ ᱩᱲᱤᱥᱥᱟ ᱨᱮᱭᱟᱜ ᱵᱷᱟᱥᱟ ᱥᱟᱱᱛᱟᱲ ᱯᱟᱨᱜᱟᱱᱟ ᱨᱮ ᱞᱟᱜᱟᱜᱼᱟ᱾ ᱛᱚ ᱱᱚᱣᱟ ᱢᱤᱫᱴᱤᱡ ᱢᱟᱱᱮ ᱤᱧ ᱪᱮᱫ ᱞᱮᱠᱟᱧ ᱵᱩᱡᱷᱟᱹᱣᱮᱫᱼᱟ, ᱟᱯᱮ ᱪᱮᱫ ᱞᱮᱠᱟ ᱵᱩᱡᱷᱟᱹᱣᱮᱫᱼᱟ ᱤᱧ ᱢᱟ ᱵᱟᱹᱧ ᱵᱟᱰᱟᱭᱟ, ᱤᱧ ᱡᱟᱦᱟᱸ ᱞᱮᱠᱟᱧ ᱵᱩᱡᱷᱟᱹᱣᱮᱫᱼᱟ ᱡᱮ ᱩᱲᱤᱥᱥᱟ ᱨᱮᱭᱟᱜ ᱵᱷᱟᱥᱟ ᱠᱤ ᱩᱲᱤᱥᱥᱟ ᱨᱮᱭᱟᱜ ᱥᱚᱝᱥᱠᱨᱩᱛᱤ ᱡᱟᱦᱟᱸ ᱢᱮᱱᱟᱜᱼᱟ ᱥᱟᱱᱛᱟᱲ ᱠᱚᱣᱟᱜ, ᱛᱚ ᱚᱱᱟ ᱫᱚ ᱟᱞᱮ ᱫᱚ ᱵᱟᱞᱮ ᱟᱯᱱᱟᱨᱟ, ᱤᱠᱷᱟᱹᱱ ᱮᱴᱟᱜ ᱦᱚᱲᱟᱜ ᱫᱚᱞᱮ ᱟᱯᱱᱟᱨ ᱜᱮᱭᱟ, ᱡᱟᱦᱟᱸ ᱞᱮᱠᱟ ᱫᱮᱵᱽᱱᱟᱜᱽᱨᱤ ᱟᱨ ᱨᱳᱢᱟᱱ᱾ ᱛᱚ ᱱᱚᱣᱟ ᱢᱟ ᱮᱴᱟᱜ ᱦᱚᱲᱟᱜ ᱠᱟᱱ ᱜᱮᱭᱟ, ᱚᱱᱟ ᱫᱚᱞᱮ ᱟᱯᱱᱟᱨ ᱜᱮᱭᱟ, ᱠᱤᱱᱛᱩ ᱩᱲᱤᱥᱥᱟ ᱠᱷᱚᱱ ᱡᱟᱦᱟᱸ ᱦᱤᱡᱩᱜᱼᱟ ᱚᱱᱟ ᱫᱚ ᱵᱟᱞᱮ ᱟᱯᱱᱟᱨ ᱜᱮᱭᱟ᱾ ᱛᱚ ᱞᱟᱹᱭ ᱨᱮᱭᱟᱜ ᱢᱟ ᱟᱹᱰᱤ ᱜᱟᱱ ᱜᱮ ᱢᱮᱱᱟᱜ ᱜᱮᱭᱟ, ᱮᱱᱛᱮ ᱨᱮᱦᱚᱸ ᱩᱱᱟᱹᱜ ᱫᱚ ᱵᱟᱹᱧ ᱞᱟᱹᱭ ᱜᱮᱭᱟ, ᱢᱟᱱᱮ ᱵᱷᱤᱰᱤᱭᱳ ᱢᱟᱱᱮ ᱡᱤᱞᱤᱧᱚᱜ ᱠᱟᱱᱟ᱾ ᱛᱚ ᱟᱹᱰᱤ ᱜᱟᱱ ᱦᱚᱲ ᱠᱚ ᱢᱮᱱᱮᱫ ᱜᱮᱭᱟ ᱡᱮ ᱵᱟᱝᱟ ᱟᱢ ᱫᱚ ᱢᱟᱱᱮ ᱟᱹᱰᱤ ᱮᱡᱩᱠᱮᱴᱮᱰ ᱮᱢ ᱫᱚᱥᱚᱜ ᱠᱟᱱᱟ, ᱟᱢ ᱫᱚ ᱱᱚᱝᱠᱟᱢ ᱞᱟᱹᱭᱮᱜᱼᱟ, ᱱᱟᱝᱠᱟᱢ ᱞᱟᱹᱭᱮᱜᱼᱟ᱾ ᱛᱚ ᱤᱧ ᱴᱷᱮᱱ ᱡᱟᱦᱟᱸ ᱛᱤᱱᱟᱹᱜ ᱱᱚᱞᱮᱡᱽ ᱢᱮᱱᱟᱜᱼᱟ, ᱤᱧ ᱵᱮᱥ ᱡᱤᱱᱤᱥ ᱜᱤᱧ ᱞᱟᱹᱭᱮᱜᱼᱟ, ᱚᱱᱟᱜᱤᱧ ᱞᱟᱹᱭ ᱟᱠᱟᱫᱼᱟ᱾ ᱤᱧ ᱫᱚ ᱥᱚᱵ ᱵᱮᱲᱟ ᱟᱯᱮ ᱫᱚ ᱯᱚᱡᱤᱴᱤᱵᱷ ᱜᱮ ᱪᱤᱱᱛᱟᱹᱭ ᱯᱮ, ᱛᱚ ᱱᱮᱜᱮᱴᱤᱵᱷ ᱫᱚ ᱟᱞᱚᱯᱮ ᱪᱤᱱᱛᱟᱹᱭ ᱜᱮᱭᱟ᱾ ᱛᱚᱵᱮ ᱱᱚᱣᱟ ᱯᱚᱡᱤᱴᱤᱵᱷ ᱟᱨ ᱱᱮᱜᱮᱴᱤᱵᱷ ᱪᱤᱱᱛᱟᱹ ᱤᱫᱤ ᱠᱟᱛᱮ ᱢᱤᱫᱴᱮᱡ ᱠᱟᱛᱷᱟᱧ ᱞᱟᱹᱭ ᱜᱮᱭᱟ ᱱᱟᱦᱟᱜ᱾ ᱛᱚᱵᱮ ᱟᱹᱰᱤ ᱦᱚᱲ ᱚᱱᱠᱟ ᱠᱚ ᱞᱟᱹᱭᱮᱫ ᱜᱮᱭᱟ ᱡᱮ ᱵᱟᱝ ᱟᱢ ᱫᱚ ᱵᱮᱥᱛᱤ ᱮᱡᱩᱠᱮᱴᱮᱰ ᱮᱢ ᱫᱮᱠᱷᱟᱜ ᱠᱟᱱᱟ᱾ ᱛᱚ ᱮᱡᱩᱠᱮᱴᱮᱰ ᱟᱨ ᱱᱚᱞᱮᱡᱽ ᱫᱚ ᱵᱷᱮᱜᱟᱨ ᱵᱷᱮᱜᱟᱨ ᱡᱤᱱᱤᱥ ᱠᱟᱱᱟ ᱠᱤᱱ᱾ ᱛᱚ ᱱᱚᱞᱮᱡᱽ ᱟᱨ ᱮᱡᱩᱠᱮᱴᱮᱰ ᱫᱚ ᱵᱷᱮᱜᱟᱨ ᱵᱷᱮᱜᱟᱨ ᱜᱤᱧ ᱞᱟᱹᱭ ᱠᱮᱜᱼᱟ᱾ ᱛᱚ ᱮᱡᱩᱠᱮᱴᱮᱰ ᱯᱟᱨᱥᱚᱱ ᱟᱨ ᱱᱚᱞᱮᱡᱮᱵᱚᱞ ᱯᱟᱨᱥᱚᱱ ᱫᱚ ᱩᱱᱠᱤᱱ ᱫᱚᱠᱤᱱ ᱵᱷᱮᱜᱟᱨ ᱵᱷᱮᱜᱟᱨ ᱜᱮᱭᱟ᱾ ᱛᱚ ᱚᱱᱟ ᱵᱚ ᱛᱟᱵᱚᱱ ᱴᱷᱤᱠᱟᱹᱭ ᱯᱮ, ᱥᱚᱵ ᱵᱮᱲᱟ ᱟᱯᱮ ᱯᱚᱡᱤᱴᱤᱵᱷ ᱜᱮ ᱪᱤᱱᱛᱟᱹᱭ ᱯᱮ᱾ ᱛᱚ ᱱᱚᱰᱮ ᱤᱧᱤᱧ ᱞᱟᱹᱭ ᱠᱮᱜᱼᱟ ᱥᱚᱵ ᱵᱮᱲᱟ ᱟᱵᱚ ᱯᱚᱡᱤᱴᱤᱵᱷ ᱵᱚ ᱪᱤᱱᱛᱟᱹᱭ ᱢᱟ᱾ ᱛᱚᱵᱮ ᱱᱚᱣᱟ ᱯᱚᱡᱤᱴᱤᱵᱷ ᱪᱤᱱᱛᱟᱹ ᱤᱫᱤ ᱠᱟᱛᱮ ᱟᱨ ᱢᱤᱫᱴᱮᱡ ᱠᱟᱛᱷᱟᱧ ᱞᱟᱹᱭ ᱜᱮᱭᱟ᱾ ᱛᱚ ᱱᱚᱣᱟ ᱡᱟᱦᱟᱸ ᱱᱤᱛᱚᱜ ᱚᱞ ᱪᱤᱠᱤ ᱵᱤᱨᱳᱫᱷ ᱡᱟᱦᱟᱸ ᱪᱟᱞᱟᱜ ᱠᱟᱱᱟ, ᱛᱚ ᱟᱯᱮ ᱱᱚᱣᱟ ᱛᱤᱱᱟᱹᱜ ᱵᱮᱥ ᱯᱮ ᱵᱩᱡᱷᱟᱹᱣᱮᱫᱼᱟ ᱚᱠᱚᱭ ᱠᱚ, ᱟᱨ ᱛᱤᱱᱟᱹᱜ ᱫᱚ ᱠᱷᱟᱨᱟᱯ ᱯᱮ ᱵᱩᱡᱷᱟᱹᱣᱮᱫᱼᱟ? ᱛᱚ ᱤᱧᱟᱹᱜ ᱢᱮᱱ ᱛᱮᱫᱚ ᱤᱧ ᱫᱚ ᱟᱹᱰᱤ ᱵᱮᱥᱤᱧ ᱵᱩᱡᱷᱟᱹᱣᱮᱫᱼᱟ ᱱᱚᱣᱟ ᱚᱞ ᱪᱤᱠᱤ ᱵᱤᱨᱳᱫᱷ ᱟᱠᱟᱱᱟ ᱡᱟᱦᱟᱸ, ᱟᱹᱰᱤ ᱵᱮᱥ ᱜᱤᱧ ᱵᱩᱡᱷᱟᱹᱣᱮᱫᱼᱟ ᱤᱧ ᱫᱚ᱾ ᱪᱮᱫᱟᱜ ᱪᱮ ᱱᱤᱛᱚᱜ ᱡᱟᱦᱟᱸ ᱛᱤᱱᱟᱹᱜ ᱚᱞ ᱪᱤᱠᱤ ᱵᱟᱠᱚ ᱵᱟᱲᱟᱭ ᱛᱟᱦᱮᱸᱫ, ᱱᱚᱣᱟ ᱵᱤᱨᱳᱫᱷ ᱡᱟᱦᱟᱸ ᱚᱰᱚᱠᱮᱱᱟ, ᱚᱱᱟ ᱠᱷᱟᱹᱛᱤᱨ ᱟᱹᱰᱤ ᱜᱟᱱ ᱦᱚᱲ ᱠᱚ ᱵᱟᱰᱟᱭ ᱠᱮᱜᱼᱟ ᱡᱮ ᱵᱟᱝ ᱚᱞ ᱪᱤᱠᱤ ᱢᱤᱫᱴᱤᱡ ᱪᱮᱫ ᱠᱟᱱᱟ, ᱚᱞ ᱪᱤᱠᱤ ᱵᱚ ᱪᱮᱫᱚᱜ ᱢᱟ, ᱚᱞ ᱪᱤᱠᱤ ᱵᱚ ᱥᱮᱬᱟᱭ ᱢᱟ᱾ ᱱᱚᱣᱟ ᱢᱤᱫᱴᱤᱡ ᱟᱹᱰᱤ ᱯᱚᱡᱤᱴᱤᱵᱷ ᱡᱤᱱᱤᱥ ᱠᱟᱱᱟ᱾ ᱡᱟᱦᱟᱸᱭ ᱠᱚ ᱵᱤᱨᱳᱫᱷ ᱟᱠᱟᱫᱼᱟ ᱟᱯᱮ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱛᱚ ᱡᱟᱦᱟᱸ ᱛᱤᱱᱟᱹᱜ ᱱᱚᱣᱟ ᱵᱟᱠᱚ ᱵᱟᱲᱟᱭ ᱞᱮᱫ ᱛᱟᱦᱮᱸᱫ, ᱠᱚᱢ ᱥᱮ ᱠᱚᱢ ᱩᱱᱠᱩ ᱠᱚ ᱵᱟᱲᱟᱭ ᱠᱮᱜᱼᱟ ᱱᱚᱣᱟ ᱡᱤᱱᱤᱥ, ᱚᱞ ᱪᱤᱠᱤ ᱟᱵᱚᱣᱟᱜ ᱢᱤᱫᱴᱤᱡ ᱥᱟᱱᱛᱟᱲᱟᱜ ᱢᱮᱱᱟᱜ ᱜᱮᱭᱟ ᱢᱮᱱᱛᱮ᱾ ᱛᱚ ᱟᱯᱮ ᱱᱚᱣᱟ ᱯᱚᱡᱤᱴᱤᱵᱷ ᱜᱮ ᱪᱤᱱᱛᱟᱹᱭ ᱯᱮ, ᱱᱮᱜᱮᱴᱤᱵᱷ ᱫᱚ ᱟᱞᱚᱯᱮ ᱪᱤᱱᱛᱟᱹᱭᱟ᱾ ᱛᱚ ᱱᱚᱣᱟ ᱨᱮᱭᱟᱜ ᱢᱚᱣᱠᱟ ᱤᱫᱤ ᱯᱮ, ᱡᱟᱦᱟᱸᱭ ᱠᱚ ᱛᱟᱵᱚᱱ ᱟᱵᱚ ᱱᱚᱣᱟ ᱨᱮᱯᱮ ᱠᱟᱹᱢᱤ ᱠᱟᱱᱟ ᱚᱞ ᱪᱤᱠᱤ ᱪᱮᱛᱟᱱ ᱨᱮ, ᱛᱚ ᱟᱯᱮ ᱱᱚᱣᱟ ᱨᱮᱭᱟᱜ ᱢᱚᱣᱠᱟ ᱦᱟᱛᱟᱣ ᱢᱟ᱾ ᱛᱚ ᱚᱱᱟ ᱜᱮᱠᱚ ᱞᱟᱹᱭᱟ, ᱤᱝᱞᱤᱥ ᱛᱮ ᱢᱤᱫᱴᱤᱡ ᱢᱮᱱᱟᱜᱼᱟ, "A pessimist sees the difficulty in every opportunity, but an optimist sees the opportunity in every difficulty. ᱛᱚ ᱢᱤᱫᱴᱮᱡ ᱱᱚᱣᱟ ᱵᱟᱲᱟᱭ ᱠᱟᱜ ᱯᱮ, ᱱᱚᱣᱟ ᱫᱚ ᱦᱩᱭᱩᱜ ᱠᱟᱱᱟ ᱠᱤᱱ ᱡᱟᱦᱟᱸᱭ ᱯᱷᱚᱨᱢᱟᱨ ᱯᱨᱮᱥᱤᱰᱮᱱᱴ ᱠᱤᱱ ᱛᱟᱦᱮᱸ ᱠᱟᱱᱟ ᱤᱭᱩᱱᱟᱭᱴᱮᱰ ᱠᱤᱝᱰᱚᱢ ᱨᱤᱱᱤᱡ, ᱩᱭᱤᱱᱥᱴᱚᱱ ᱮᱥ ᱪᱟᱨᱪᱤᱞ ᱡᱟᱦᱟᱸᱭ ᱠᱤᱱ ᱛᱟᱦᱮᱸ ᱠᱟᱱᱟ, ᱛᱚ ᱩᱱᱠᱤᱱ ᱠᱤᱱ ᱞᱟᱹᱭ ᱞᱮᱜᱼᱟ᱾ ᱱᱚᱣᱟ ᱨᱮᱭᱟᱜ ᱢᱚᱛᱞᱚᱵ ᱟᱯᱮ ᱵᱮᱥ ᱴᱷᱤᱠ ᱴᱷᱤᱠᱟᱹᱭ ᱯᱮ, ᱡᱟᱦᱟᱸᱧ ᱞᱟᱹᱭ ᱠᱮᱜᱼᱟ᱾ ᱛᱚ ᱤᱧ ᱫᱚ ᱵᱟᱹᱧ ᱞᱟᱹᱭ ᱜᱮᱭᱟ ᱱᱟᱦᱟᱜ, ᱟᱯᱮ ᱱᱚᱣᱟ ᱴᱷᱤᱠᱟᱹᱭ ᱯᱮ᱾ ᱛᱟᱨᱯᱚᱨᱮ ᱤᱧ ᱡᱟᱦᱟᱸ ᱠᱟᱛᱷᱟᱧ ᱞᱟᱹᱭ ᱠᱮᱜᱼᱟ ᱡᱮ ᱵᱟᱝᱟ ᱱᱚᱣᱟ ᱨᱮᱭᱟᱜ ᱢᱚᱣᱠᱟ ᱤᱫᱤ ᱢᱮ, ᱱᱚᱣᱟ ᱨᱮᱭᱟᱜ ᱚᱯᱚᱨᱪᱩᱱᱤᱴᱤ ᱦᱟᱛᱟᱣ ᱢᱟ, ᱱᱚᱣᱟ ᱡᱟᱦᱟᱸ ᱚᱞᱪᱤᱠᱤ ᱵᱤᱨᱳᱫᱷ ᱪᱟᱹᱞᱩ ᱟᱠᱟᱱ, ᱛᱚ ᱱᱚᱣᱟ ᱨᱮᱭᱟᱜ ᱢᱤᱫᱴᱮᱡ ᱢᱚᱣᱠᱟ ᱦᱟᱛᱟᱣ ᱢᱟ, ᱟᱵᱚ ᱚᱞᱪᱤᱠᱤ ᱟᱹᱰᱤ ᱡᱳᱨ ᱯᱟᱥᱱᱟᱣ ᱢᱟ, ᱟᱹᱰᱤ ᱡᱳᱨ ᱯᱟᱥᱱᱟᱣ ᱢᱟ ᱟᱨ ᱟᱹᱰᱤ ᱡᱳᱨ ᱯᱟᱥᱱᱟᱣ ᱢᱟ᱾ ᱡᱟᱦᱟᱸ 2025 ᱢᱤᱥᱚᱱ ᱢᱮᱱᱟᱜᱼᱟ, ᱱᱚᱣᱟ ᱠᱚᱢᱯᱞᱤᱴ ᱛᱟᱵᱚᱱ ᱢᱟ᱾ ᱛᱚᱵᱮ ᱛᱮᱦᱮᱧᱟᱜ ᱵᱷᱤᱰᱤᱭᱳ ᱠᱷᱚᱱ ᱵᱤᱫᱟᱹᱭ ᱤᱧ ᱤᱫᱤᱭᱮᱫᱼᱟ᱾ ᱡᱚᱦᱟᱨ᱾